ᱟᱵᱚ ᱵᱤᱨᱳᱫᱷ ᱨᱮ ᱩᱱᱠᱩ ᱩᱪᱪᱚ ᱵᱚᱨᱱᱚ ᱨᱮᱱ ᱦᱚᱲ ᱚᱠᱚᱭ ᱠᱚ ᱯᱟᱨᱴᱤ ᱠᱚ ᱵᱮᱱᱟᱣ ᱠᱚ, ᱩᱱᱠᱩ ᱩᱪᱪᱚ ᱵᱚᱨᱱᱚ ᱟᱵᱚ ᱵᱤᱨᱳᱫᱷ ᱠᱚ ᱨᱚᱲᱮᱫ ᱠᱟᱱ ᱨᱮᱦᱚᱸ ᱟᱵᱚᱨᱮᱱ ᱦᱚᱲ ᱪᱩᱯ ᱜᱮᱭᱟ ᱠᱚ᱾ ᱛᱤᱱᱟᱹᱜ ᱵᱚᱠᱟ ᱪᱚᱫᱟ ᱦᱩᱭ ᱞᱮᱱᱠᱷᱟᱱ ᱚᱱᱟ ᱦᱩᱭᱩᱜᱼᱟ, ᱛᱤᱱᱟᱹᱜ ᱵᱚᱠᱟ ᱠᱚ ᱵᱮᱱᱟᱣ ᱞᱮᱵᱚᱱ ᱠᱷᱟᱡ, ᱫᱚᱦᱚ ᱫᱟᱲᱮᱭᱟᱵᱚᱱ ᱠᱷᱟᱡ ᱚᱱᱟ ᱦᱩᱭᱩᱜᱼᱟ᱾ ᱦᱚᱞᱟ ᱢᱟᱦᱫᱮᱨ ᱨᱮᱭᱟᱜ ᱚᱠᱟᱴᱟᱜ ᱩᱫᱟᱦᱚᱨᱚᱱ ᱤᱧ ᱞᱟᱹᱭᱫᱟ, ᱦᱚᱞᱟ ᱢᱟᱦᱫᱮᱨ ᱢᱟᱱᱮ ᱦᱩᱭᱩᱜ ᱠᱟᱱᱟ ᱥᱳᱵᱷᱚᱱᱫᱮᱵ ᱪᱚᱴᱴᱳᱯᱟᱫᱷᱟᱭ ᱵᱤᱫᱷᱟᱱ ᱥᱚᱵᱷᱟ ᱨᱮ ᱨᱚᱲ ᱠᱮᱫᱟ, ᱟᱹᱫᱤᱵᱟᱹᱥᱤ ᱟᱨ ᱜᱚᱨᱠᱷᱟ ᱫᱚ ᱱᱩᱠᱩ ᱫᱚ ᱵᱚᱦᱤᱨᱟᱜᱚᱛᱚ ᱠᱟᱱᱟ ᱠᱚ᱾ ᱵᱚᱦᱤᱨᱟᱜᱚᱛᱚ ᱫᱚ ᱟᱵᱚ ᱵᱟᱠᱚ ᱵᱩᱡᱷᱟᱹᱣᱟ᱾ ᱵᱚᱦᱤᱨᱟᱜᱚᱛᱚ ᱠᱟᱱᱟ, ᱵᱟᱭᱨᱮ ᱛᱷᱮᱠᱮ ᱟᱜᱚᱛᱚ, ᱵᱟᱨᱦᱮ ᱠᱷᱚᱡ ᱠᱚ ᱦᱮᱡ ᱦᱚᱲ ᱠᱟᱱᱟ ᱠᱚ, ᱵᱟᱨᱦᱮ ᱠᱷᱚᱡ ᱟᱨ ᱦᱚᱲ ᱠᱟᱱᱟ᱾ ᱟᱨ ᱢᱤᱫᱴᱮᱱ ᱚᱨᱛᱷᱚ ᱫᱚᱠᱚ ᱢᱮᱛᱟᱜ ᱠᱟᱱᱟ ᱱᱩᱠᱩ ᱫᱚ ᱵᱤᱫᱮᱥᱤ ᱠᱟᱱᱟ ᱠᱚ᱾ ᱴᱤᱮᱢᱥᱤ ᱨᱮᱱ ᱵᱷᱟᱨᱯᱨᱟᱯᱛᱚ ᱩᱱᱤ ᱮᱢᱮᱞᱮ ᱠᱟᱱᱟᱭ᱾ ᱛᱚ ᱚᱱᱟᱭ ᱨᱚᱲ ᱠᱮᱫᱟ, ᱠᱭᱟ ᱟᱹᱫᱤᱵᱟᱹᱥᱤ ᱮᱢᱮᱞᱮ ᱫᱚ ᱵᱟᱠᱚ ᱛᱟᱦᱮᱸ ᱠᱟᱱᱟ? ᱥᱮ ᱡᱤᱛᱟᱹᱣ ᱵᱟᱵᱚᱱ ᱡᱤᱛᱟᱹᱣ ᱟᱠᱟᱫ ᱠᱚᱣᱟ? ᱛᱤᱦᱤᱧ ᱫᱷᱟᱹᱵᱤᱡ ᱪᱩᱯ ᱜᱮᱭᱟ ᱠᱚ, ᱛᱤᱦᱤᱧ ᱫᱷᱟᱹᱵᱤᱡ᱾ ᱵᱤᱵᱷᱤᱱᱱᱚ ᱥᱟᱢᱟᱡᱤᱠ ᱥᱚᱝᱜᱚᱴᱷᱚᱱ ᱨᱮᱱ ᱦᱚᱲ ᱜᱚᱴᱟ ᱠᱚ ᱨᱳᱰ ᱠᱚ ᱡᱟᱢ ᱠᱮᱫᱟ, ᱪᱟᱠᱟ ᱠᱚ ᱡᱟᱢ ᱠᱮᱫᱟ, ᱯᱩᱞᱤᱥ ᱠᱚ ᱛᱩᱞ ᱨᱟᱯᱟᱜ ᱮᱫ ᱠᱚᱣᱟ ᱠᱚ᱾ ᱮᱢᱮᱞᱮ, ᱮᱢᱯᱤ ᱪᱩᱯ᱾ ᱚᱠᱟ ᱴᱷᱮᱡ ᱨᱚᱲ ᱠᱮᱫᱟ ᱚᱸᱰᱮ ᱜᱮ ᱩᱱᱠᱩ ᱯᱨᱚᱛᱤᱵᱟᱫ ᱫᱚᱨᱠᱟᱨ ᱛᱟᱦᱮᱸ ᱠᱟᱱᱟ᱾ ᱱᱚᱣᱟ ᱠᱷᱚᱵᱚᱨ ᱟᱵᱚ ᱫᱷᱟᱹᱵᱤᱡ, ᱛᱤᱦᱤᱧ ᱫᱷᱟᱹᱵᱤᱡ ᱠᱷᱚᱵᱚᱨ ᱵᱟᱰᱟᱭ ᱵᱟᱹᱱᱩᱜᱼᱟ᱾ ᱱᱤᱭᱟᱹ ᱢᱮᱱ ᱨᱮᱭᱟᱜ ᱩᱫᱟᱦᱚᱨᱚᱱ ᱫᱚ ᱚᱨᱛᱷᱚ ᱫᱚ ᱠᱟᱱᱟ ᱱᱤᱭᱟᱹ, ᱱᱤᱭᱟᱹ ᱢᱮᱱ ᱨᱮᱭᱟᱜ ᱢᱟᱱᱮ ᱩᱫᱽᱫᱮᱥᱥᱚ ᱫᱚ ᱦᱩᱭᱩᱜ ᱠᱟᱱᱟ ᱱᱤᱭᱟᱹ, ᱟᱵᱚᱨᱮᱱ ᱚᱠᱟᱴᱟᱜ ᱮᱢᱮᱞᱮ, ᱮᱢᱯᱤ ᱠᱟᱱ ᱠᱚ, ᱯᱚᱧᱪᱟᱭᱮᱛ ᱯᱨᱚᱫᱷᱟᱱ ᱠᱟᱱ ᱠᱚ, ᱦᱚᱲ ᱟᱵᱚᱨᱮᱱ ᱠᱟᱱᱟ ᱠᱚ, ᱩᱱᱠᱩᱣᱟᱜ ᱯᱟᱨᱴᱤ ᱨᱮᱠᱚ ᱠᱟᱹᱢᱤᱭᱮᱫ ᱠᱟᱱᱛᱮ ᱟᱵᱚ ᱵᱤᱨᱳᱫᱷ ᱛᱮᱠᱚ ᱨᱚᱲᱮᱫ ᱠᱟᱱᱟ, ᱟᱵᱚ ᱵᱤᱫᱮᱥᱤ ᱠᱚ ᱢᱮᱛᱟᱵᱚᱱ ᱠᱟᱱ ᱨᱮᱦᱚᱸ ᱠᱚ ᱪᱩᱯᱪᱟᱯ ᱜᱮᱭᱟ᱾ ᱱᱤᱭᱟᱹ ᱫᱚ ᱠᱟᱱᱟ ᱤᱱᱟᱹ ᱵᱚᱠᱟ ᱠᱟᱛᱮ ᱠᱚ ᱫᱚᱦᱚ ᱟᱠᱟᱫ ᱠᱚᱣᱟ᱾ ᱪᱩᱲᱟᱹᱭᱠᱚᱞᱟ ᱥᱚᱝᱥᱚᱫ ᱨᱮ ᱞᱳᱠᱥᱚᱵᱷᱟ ᱯᱷᱩᱴᱵᱚᱞ ᱢᱚᱭᱫᱟᱱ ᱵᱚᱱ ᱡᱟᱣᱨᱟ ᱟᱠᱟᱱ ᱥᱟᱱᱟᱢ ᱠᱚ ᱤᱧ ᱯᱟᱦᱴᱟ ᱠᱷᱚᱱ ᱟᱭᱢᱟ ᱥᱟᱨᱦᱟᱣ᱾ ᱟᱨ ᱵᱚᱦᱩᱡᱚᱱ ᱢᱩᱠᱛᱤ ᱯᱟᱨᱴᱤ ᱨᱮᱱ ᱡᱟᱦᱟᱸᱭ ᱠᱚ ᱯᱚᱫᱟᱫᱷᱤᱠᱟᱨᱤ, ᱩᱱᱠᱩ ᱦᱚᱸ ᱤᱧ ᱯᱟᱦᱴᱟ ᱠᱷᱚᱱ ᱟᱹᱰᱤ ᱥᱟᱭ ᱥᱟᱭ ᱥᱟᱨᱦᱟᱣ᱾ ᱛᱚ ᱮᱱᱟᱱ ᱨᱮᱜᱮ ᱢᱤᱫᱴᱮᱱ ᱠᱟᱛᱷᱟ ᱠᱚ ᱞᱟᱹᱭ ᱞᱮᱫ ᱛᱟᱵᱚᱱᱟ, ᱟᱵᱚᱣᱟᱜ ᱫᱩᱲᱩᱵ ᱨᱮᱭᱟᱜ ᱜᱮ, ᱯᱨᱚᱛᱮᱠᱴᱤ ᱫᱩᱲᱩᱵ ᱨᱮᱭᱟᱜ ᱜᱮ ᱢᱤᱫ ᱜᱚᱴᱮᱡ ᱩᱫᱽᱫᱮᱥᱥᱚ ᱛᱟᱦᱮᱱᱟ᱾ ᱛᱚ ᱢᱩᱞᱚᱛᱚ ᱛᱮᱦᱮᱧ ᱚᱠᱟᱴᱟᱜ ᱠᱟᱱᱟ ᱦᱤᱡᱩᱜ ᱠᱟᱱ ᱛᱨᱤᱥᱛᱚᱨ ᱯᱚᱧᱪᱟᱭᱮᱛ ᱤᱫᱤ ᱠᱟᱛᱮ᱾ ᱟᱫᱚ ᱚᱱᱟ ᱤᱫᱤ ᱠᱟᱛᱮ ᱫᱚ ᱱᱤᱭᱟᱹ ᱤᱧ ᱥᱮᱫ ᱠᱷᱚᱱ ᱫᱚ ᱵᱟᱨᱛᱟ ᱱᱤᱭᱟᱹᱧ ᱢᱮᱱᱫᱟ, ᱱᱚᱜᱼᱚᱭ ᱡᱮ ᱵᱚᱦᱩᱡᱚᱱ ᱢᱩᱠᱛᱤ ᱯᱟᱨᱴᱤᱭᱟᱜ ᱚᱠᱟᱴᱟᱜ ᱢᱟᱱᱮ ᱯᱟᱨᱴᱤ ᱠᱟᱱ, ᱮᱴᱟᱜ ᱯᱟᱨᱴᱤ ᱠᱷᱚᱱ ᱫᱚ ᱟᱹᱰᱤ ᱟᱞᱟᱜᱽ᱾ ᱥᱟᱫᱷᱤᱱᱚᱛᱟ ᱨᱮᱭᱟᱜ 75 ᱵᱚᱪᱷᱚᱨ ᱨᱮ ᱡᱟᱦᱟᱸᱭ ᱯᱟᱨᱴᱤ ᱵᱚᱱ ᱧᱮᱞ ᱠᱟᱫᱟ ᱵᱚᱱ, ᱟᱨ ᱚᱱᱟ ᱯᱟᱨᱴᱤ ᱨᱮᱭᱟᱜ ᱜᱚᱸᱰᱟ ᱚᱠᱟᱨᱮ ᱢᱮᱱᱟᱜᱼᱟ, ᱨᱮᱦᱮᱫ ᱚᱠᱟᱨᱮ ᱢᱮᱱᱟᱜᱼᱟ, ᱱᱚᱣᱟ ᱠᱚᱨᱮ ᱟᱵᱚᱱ ᱦᱟᱹᱛᱲᱟᱹᱣ ᱯᱩᱨᱟᱹᱣ ᱠᱟᱫᱟ ᱵᱚᱱ᱾ ᱚᱱᱟ ᱫᱚ ᱱᱟᱣᱟᱛᱮ ᱡᱟᱦᱟᱱᱟᱜ ᱢᱮᱱ ᱨᱮ ᱟᱨ ᱫᱚᱨᱠᱟᱨ ᱵᱟᱹᱧ ᱢᱚᱱᱮᱭᱮᱫᱟ᱾ ᱟᱨ ᱚᱱᱟᱨᱮ ᱟᱵᱚᱨᱮᱱ ᱦᱚᱲ ᱪᱷᱩᱴᱟᱹᱣ ᱢᱮᱱᱟᱜ ᱠᱚᱣᱟ, ᱢᱟᱱᱮ ᱟᱹᱰᱤ, ᱪᱮᱫ ᱞᱮᱠᱟᱧ ᱞᱟᱹᱭᱟ, ᱚᱱᱟ ᱥᱚᱵᱫᱚ ᱫᱚ ᱵᱟᱝ ᱨᱚᱲ ᱞᱮᱠᱷᱟᱡ ᱜᱮ ᱜᱟᱱᱚᱜᱼᱟ᱾ ᱡᱟᱦᱟᱸᱭ ᱯᱟᱨᱴᱤ ᱠᱚ ᱵᱮᱱᱟᱣ ᱠᱟᱫᱟ, ᱩᱱᱠᱩ ᱟᱵᱚᱨᱮᱱ ᱥᱚᱛᱨᱩ ᱠᱟᱱᱟ ᱠᱚ, ᱟᱵᱚ ᱵᱤᱨᱳᱫᱷ ᱛᱮᱠᱚ ᱠᱟᱹᱢᱤᱭᱮᱫᱟ, ᱚᱸᱰᱮ ᱵᱚᱱ ᱥᱚᱢᱚᱨᱛᱷᱚᱱ ᱫᱚ, ᱢᱟᱱᱮ ᱛᱤᱱᱟᱹᱜ ᱜᱟᱱ ᱩᱱᱠᱩ ᱞᱟᱛᱟᱨ ᱵᱚᱱ ᱦᱩᱭ ᱞᱮᱱᱠᱷᱟᱡ ᱩᱱᱠᱩ ᱵᱚᱱ ᱥᱚᱢᱚᱨᱛᱷᱚᱱ ᱠᱚᱣᱟ᱾ ᱵᱚᱦᱩᱡᱚᱱ ᱢᱩᱠᱛᱤ ᱯᱟᱨᱴᱤ ᱥᱚᱸᱜᱮ ᱚᱱᱟ ᱛᱩᱞᱚᱱᱟ ᱜᱮ ᱵᱟᱝ ᱦᱩᱭᱩᱜᱚᱜᱼᱟ᱾ ᱥᱟᱫᱷᱤᱱᱚᱛᱟ ᱨᱮᱭᱟᱜ 75 ᱵᱚᱪᱷᱚᱨ ᱨᱮ ᱵᱤᱡᱮᱯᱤ ᱢᱮᱱ, ᱴᱤᱮᱢᱥᱤ ᱢᱮᱱ, ᱥᱤᱯᱤᱮᱢ, ᱠᱚᱝᱜᱨᱮᱥ, ᱡᱟᱦᱟᱸ ᱜᱮ ᱢᱮᱱ, ᱱᱚᱜᱼᱚᱭ ᱡᱮ ᱫᱤᱥᱚᱢ ᱡᱮ ᱢᱤᱫᱴᱮᱱ ᱥᱚᱝᱵᱤᱫᱷᱟᱱ ᱛᱮ ᱪᱟᱞᱟᱜ ᱠᱟᱱ, ᱟᱭᱤᱱ ᱠᱟᱹᱱᱩᱱ ᱛᱟᱞᱟᱛᱮ ᱪᱟᱞᱟᱜ ᱠᱟᱱ, ᱟᱵᱚᱣᱟᱜ ᱚᱫᱷᱤᱠᱟᱨ ᱟᱭᱤᱱ ᱠᱟᱹᱱᱩᱱ ᱛᱟᱞᱟ ᱛᱮᱜᱮ ᱵᱚᱱ ᱧᱟᱢᱮᱫ ᱠᱟᱱ, ᱱᱚᱣᱟ ᱮᱢ ᱛᱚ ᱫᱩᱨ ᱠᱤ ᱵᱟᱛ, ᱟᱵᱚ ᱴᱷᱮᱱ ᱠᱷᱚᱵᱚᱨ ᱜᱮ ᱵᱟᱠᱚ ᱟᱹᱜᱩᱣᱟᱜ ᱵᱚᱱᱟ, ᱠᱷᱟᱹᱞᱤ ᱥᱚ ᱛᱮ ᱦᱮᱡ ᱮᱱᱟ, ᱥᱚ᱾ ᱛᱨᱤᱥᱛᱚᱨ ᱯᱚᱧᱪᱟᱭᱮᱛ ᱚᱠᱟᱴᱟᱜ ᱠᱟᱱ, ᱱᱚᱣᱟ ᱵᱚᱦᱩᱡᱚᱱ ᱢᱩᱠᱛᱤ ᱯᱟᱨᱴᱤ ᱟᱵᱚᱭ ᱞᱟᱹᱭ ᱩᱛᱟᱹᱨ ᱟᱵᱚᱱ ᱠᱟᱱᱟ ᱡᱮ 243 ᱱᱚᱝ ᱫᱷᱟᱨᱟ ᱚᱱᱩᱥᱟᱨ ᱛᱮ ᱟᱵᱚᱣᱟᱜ ᱡᱟᱦᱟᱸ ᱥᱤᱥᱴᱮᱢ ᱠᱟᱱᱟ, ᱱᱚᱣᱟ ᱵᱚᱱ ᱠᱟᱹᱢᱤᱭᱟ, ᱩᱱᱤ ᱯᱚᱧᱪᱟᱭᱮᱛ ᱮ ᱠᱟᱹᱢᱤ ᱫᱟᱲᱮᱭᱟᱜᱼᱟ᱾ ᱚᱫᱷᱤᱠᱟᱨᱮ ᱮᱢᱟᱢ ᱢᱟ ᱫᱩᱨ ᱠᱤ ᱵᱟᱛ ᱠᱟᱱᱟ, ᱮᱴᱟᱜ ᱮᱴᱟᱜ ᱯᱟᱨᱴᱤ ᱢᱟ ᱩᱱᱠᱩ ᱢᱟ ᱞᱟᱹᱭ ᱜᱮ ᱵᱟᱭ ᱞᱟᱹᱭᱟᱢ ᱠᱟᱱᱟ᱾ ᱮᱴᱟᱜ ᱯᱟᱨᱴᱤ ᱠᱚ, ᱱᱚᱣᱟ ᱵᱚᱦᱩᱡᱚᱱ ᱢᱩᱠᱛᱤ ᱯᱟᱨᱴᱤ ᱱᱤᱭᱟᱹ ᱜᱤᱧ ᱛᱩᱞᱚᱱᱟᱭ ᱫᱟᱹᱧ, ᱮᱴᱟᱜ ᱯᱟᱨᱴᱤ ᱫᱚᱠᱚ ᱢᱮᱱᱫᱟ ᱢᱟᱪᱷᱮᱨ ᱳᱭ আঁশ খাওয়াবো, পুকুর দেখাবো না᱾ ᱟᱨ ᱵᱚᱦᱩᱡᱚᱱ ᱢᱩᱠᱛᱤ ᱯᱟᱨᱴᱤ ᱫᱚ ᱢᱮᱱᱫᱟ পুকুর দেখাবো, ᱯᱩᱠᱷᱨᱤ ᱟᱢᱟᱜ ᱠᱟᱱᱟ, ᱡᱚᱠᱷᱚᱱ ᱛᱚᱠᱷᱚᱱ ᱡᱷᱟᱹᱞᱤ ᱚᱨ ᱢᱮ᱾ ᱟᱨ ᱱᱤᱭᱟᱹ ᱵᱟᱨᱛᱟ ᱚᱠᱟᱴᱟᱜ ᱵᱚᱦᱩᱡᱚᱱ ᱢᱩᱠᱛᱤ ᱯᱟᱨᱴᱤ ᱢᱮᱱᱮᱫ ᱠᱟᱱ ᱥᱚᱢᱯᱩᱨᱱᱚ ᱥᱚᱝᱵᱤᱫᱷᱟᱱ ᱨᱮ ᱫᱟᱭᱨᱮ ᱛᱟᱦᱮᱸ ᱠᱟᱛᱮ ᱥᱚᱝᱵᱤᱫᱷᱟᱱᱤᱠ ᱚᱫᱷᱤᱠᱟᱨ ᱢᱮᱱ ᱠᱟᱛᱮ ᱱᱚᱣᱟ ᱠᱷᱟᱹᱞᱤ ᱟᱵᱚ ᱚᱠᱚᱭ ᱠᱟᱹᱢᱤᱭᱟᱹ ᱠᱟᱱᱟ ᱵᱚᱱ, ᱱᱚᱣᱟ ᱡᱚᱱᱚᱜᱚᱱ ᱴᱷᱮᱱ ᱯᱳᱸᱣᱪᱷᱟᱣ ᱦᱩᱭᱩᱜᱼᱟ᱾ ᱩᱱᱠᱩ ᱤᱱᱟᱹᱜ ᱫᱤᱱ ᱚᱱᱟ ᱵᱚᱠᱟᱢᱤ ᱠᱚ ᱫᱚᱦᱚ ᱠᱟᱜ ᱵᱚᱱ ᱠᱟᱱ ᱛᱮᱜᱮ ᱟᱵᱚ ᱦᱚᱲ ᱤᱱᱟᱹᱜ ᱵᱚᱠᱟ ᱨᱮ ᱦᱮᱱᱟᱜ ᱠᱚᱣᱟ, ᱤᱱᱟᱹᱜ ᱞᱟᱛᱟᱨ ᱠᱚ ᱫᱚᱦᱚ ᱠᱟᱜ ᱵᱚᱱᱟ, ᱞᱟᱛᱟᱨ ᱠᱚᱫᱚ ᱚᱱᱟ ᱵᱟᱠᱚ ᱜᱩᱱᱟᱹᱱ ᱛᱤᱭᱳᱜ ᱫᱟᱲᱮᱭᱟᱜ ᱠᱟᱱᱟ ᱠᱚ᱾ ᱟᱵᱚᱨᱮᱱ ᱚᱱᱟ ᱠᱚᱨᱮ ᱯᱚᱫᱟᱫᱷᱤᱠᱟᱨᱤ ᱦᱮᱱᱟᱜ ᱠᱚᱣᱟ, ᱯᱚᱧᱪᱟᱭᱮᱛ ᱯᱨᱚᱫᱷᱟᱱ ᱠᱟᱱᱟ ᱠᱚ, ᱮᱢᱮᱞᱮ, ᱮᱢᱯᱤ ᱠᱟᱱᱟ ᱠᱚ᱾ ᱟᱵᱚ ᱵᱤᱨᱳᱫᱷ ᱨᱮ ᱩᱱᱠᱩ ᱩᱪᱪᱚ ᱵᱚᱨᱱᱚ ᱨᱮᱱ ᱦᱚᱲ ᱚᱠᱚᱭ ᱠᱚ ᱯᱟᱨᱴᱤ ᱠᱚ ᱵᱮᱱᱟᱣ ᱠᱚ, ᱩᱱᱠᱩ ᱩᱪᱪᱚ ᱵᱚᱨᱱᱚ ᱟᱵᱚ ᱵᱤᱨᱳᱫᱷ ᱠᱚ ᱨᱚᱲᱮᱫ ᱠᱟᱱ ᱨᱮᱦᱚᱸ ᱟᱵᱚᱨᱮᱱ ᱦᱚᱲ ᱪᱩᱯ ᱜᱮᱭᱟ ᱠᱚ᱾ ᱛᱤᱱᱟᱹᱜ ᱵᱚᱠᱟ ᱪᱚᱫᱟ ᱦᱩᱭ ᱞᱮᱱᱠᱷᱟᱱ ᱚᱱᱟ ᱦᱩᱭᱩᱜᱼᱟ, ᱛᱤᱱᱟᱹᱜ ᱵᱚᱠᱟ ᱠᱚ ᱵᱮᱱᱟᱣ ᱞᱮᱵᱚᱱ ᱠᱷᱟᱡ, ᱫᱚᱦᱚ ᱫᱟᱲᱮ ᱵᱚᱱ ᱠᱷᱟᱡ ᱚᱱᱟ ᱦᱩᱭᱩᱜᱼᱟ᱾ ᱦᱚᱞᱟ ᱢᱟᱦᱫᱮᱨ ᱨᱮᱭᱟᱜ ᱚᱠᱟᱴᱟᱜ ᱩᱫᱟᱦᱚᱨᱚᱱ ᱤᱧ ᱞᱟᱹᱭᱫᱟ, ᱦᱚᱞᱟ ᱢᱟᱦᱫᱮᱨ ᱢᱟᱱᱮ ᱦᱩᱭᱩᱜ ᱠᱟᱱᱟ ᱥᱳᱵᱷᱚᱱ ᱫᱮᱵ ᱪᱚᱴᱴᱳᱯᱟᱫᱷᱟᱭ ᱵᱤᱫᱷᱟᱱ ᱥᱚᱵᱷᱟ ᱨᱮ ᱨᱚᱲ ᱠᱮᱫᱟ, ᱟᱹᱫᱤᱵᱟᱹᱥᱤ ᱟᱨ ᱜᱚᱨᱠᱷᱟ ᱫᱚ ᱱᱩᱠᱩ ᱫᱚ ᱵᱚᱦᱤᱨᱟᱜᱚᱛᱚ ᱠᱟᱱᱟ ᱠᱚ᱾ ᱵᱚᱦᱤᱨᱟᱜᱚᱛᱚ ᱫᱚ ᱟᱵᱚ ᱵᱟᱠᱚ ᱵᱩᱡᱷᱟᱹᱣᱟ᱾ ᱵᱚᱦᱤᱨᱟᱜᱚᱛᱚ ᱠᱟᱱᱟ, ᱵᱟᱭᱨᱮ ᱛᱷᱮᱠᱮ ᱟᱜᱚᱛᱚ, ᱵᱟᱨᱦᱮ ᱠᱷᱚᱡ ᱠᱚ ᱦᱮᱡ ᱦᱚᱲ ᱠᱟᱱᱟ ᱠᱚ, ᱵᱟᱨᱦᱮ ᱠᱷᱚᱡ ᱟᱨ ᱦᱚᱲ ᱠᱟᱱᱟ᱾ ᱟᱨ ᱢᱤᱫᱴᱮᱱ ᱚᱨᱛᱷᱚ ᱫᱚᱠᱚ ᱢᱮᱛᱟᱜ ᱠᱟᱱᱟ ᱱᱩᱠᱩ ᱫᱚ ᱵᱤᱫᱮᱥᱤ ᱠᱟᱱᱟ ᱠᱚ᱾ ᱴᱤᱮᱢᱥᱤ ᱨᱮᱱ ᱵᱷᱟᱨᱯᱨᱟᱯᱛᱚ ᱯᱩᱱᱤ ᱮᱢᱮᱞᱮ ᱠᱟᱱᱟᱭ᱾ ᱛᱚ ᱚᱱᱟᱭ ᱨᱚᱲ ᱠᱮᱫᱟ, ᱠᱭᱟ ᱟᱹᱫᱤᱵᱟᱹᱥᱤ ᱮᱢᱮᱞᱮ ᱫᱚ ᱵᱟᱠᱚ ᱛᱟᱦᱮᱸ ᱠᱟᱱᱟ? ᱥᱮ ᱡᱤᱛᱟᱹᱣ ᱵᱟᱵᱚᱱ ᱡᱤᱛᱟᱹᱣ ᱟᱠᱟᱫ ᱠᱚᱣᱟ? ᱛᱤᱦᱤᱧ ᱫᱷᱟᱹᱵᱤᱡ ᱪᱩᱯ ᱜᱮᱭᱟ ᱠᱚ, ᱛᱤᱦᱤᱧ ᱫᱷᱟᱹᱵᱤᱡ᱾ ᱵᱤᱵᱷᱤᱱᱱᱚ ᱥᱟᱢᱟᱡᱤᱠ ᱥᱚᱝᱜᱚᱴᱷᱚᱱ ᱨᱮᱱ ᱦᱚᱲ ᱜᱚᱴᱟ ᱠᱚ ᱨᱳᱰ ᱠᱚ ᱡᱟᱢ ᱠᱮᱫᱟ, ᱪᱟᱠᱟ ᱠᱚ ᱡᱟᱢ ᱠᱮᱫᱟ, ᱯᱩᱞᱤᱥ ᱠᱚ ᱛᱩᱞ ᱨᱟᱯᱟᱜ ᱮᱫ ᱠᱚᱣᱟ ᱠᱚ᱾ ᱮᱢᱮᱞᱮ, ᱮᱢᱯᱤ ᱪᱩᱯ᱾ ᱚᱠᱟ ᱴᱷᱮᱡ ᱨᱚᱲ ᱠᱮᱫᱟ ᱚᱸᱰᱮ ᱜᱮ ᱩᱱᱠᱩ ᱯᱨᱚᱛᱤᱵᱟᱫ ᱫᱚᱨᱠᱟᱨ ᱛᱟᱦᱮᱸ ᱠᱟᱱᱟ᱾ ᱱᱚᱣᱟ ᱠᱷᱚᱵᱚᱨ ᱟᱵᱚ ᱫᱷᱟᱹᱵᱤᱡ, ᱛᱤᱦᱤᱧ ᱫᱷᱟᱹᱵᱤᱡ ᱠᱷᱚᱵᱚᱨ ᱵᱟᱰᱟᱭ ᱵᱟᱹᱱᱩᱜᱼᱟ᱾ ᱱᱤᱭᱟᱹ ᱢᱮᱱ ᱨᱮᱭᱟᱜ ᱩᱫᱟᱦᱚᱨᱚᱱ ᱫᱚ, ᱚᱨᱛᱷᱚ ᱫᱚ ᱠᱟᱱᱟ ᱱᱤᱭᱟᱹ, ᱱᱤᱭᱟᱹ ᱢᱮᱱ ᱨᱮᱭᱟᱜ ᱢᱟᱱᱮ ᱩᱫᱽᱫᱮᱥᱥᱚ ᱫᱚ ᱦᱩᱭᱩᱜ ᱠᱟᱱᱟ ᱱᱤᱭᱟᱹ, ᱟᱵᱚᱨᱮᱱ ᱚᱠᱟᱴᱟᱜ ᱮᱢᱮᱞᱮ, ᱮᱢᱯᱤ ᱠᱟᱱ ᱠᱚ, ᱯᱚᱧᱪᱟᱭᱮᱛ ᱯᱨᱚᱫᱷᱟᱱ ᱠᱟᱱ ᱠᱚ, ᱦᱚᱲ ᱟᱵᱚᱨᱮᱱ ᱠᱟᱱᱟ ᱠᱚ, ᱩᱱᱠᱩᱣᱟᱜ ᱯᱟᱨᱴᱤ ᱨᱮᱠᱚ ᱠᱟᱹᱢᱤᱭᱮᱫ ᱠᱟᱱᱛᱮ ᱟᱵᱚ ᱵᱤᱨᱳᱫᱷ ᱛᱮᱠᱚ ᱨᱚᱲᱮᱫ ᱠᱟᱱᱟ, ᱟᱵᱚ ᱵᱤᱫᱮᱥᱤ ᱠᱚ ᱢᱮᱛᱟ ᱵᱚᱱ ᱠᱟᱱ ᱨᱮᱦᱚᱸ ᱠᱚ ᱪᱩᱯᱪᱟᱯ ᱜᱮᱭᱟ᱾ ᱱᱤᱭᱟᱹ ᱫᱚ ᱠᱟᱱᱟ ᱤᱱᱟᱹ ᱵᱚᱠᱟ ᱠᱟᱛᱮ ᱠᱚ ᱫᱚᱦᱚ ᱟᱠᱟᱫ ᱠᱚᱣᱟ᱾ ᱟᱢ ᱚᱫᱷᱤᱠᱟᱨᱮᱢ ᱠᱷᱚᱡᱚᱜ ᱠᱟᱱᱟ, ᱩᱱᱤ ᱵᱤᱫᱮᱥᱤ ᱠᱚ ᱢᱮᱛᱟ ᱵᱚᱱ ᱠᱟᱱᱟ, ᱛᱟᱨᱯᱚᱨᱮ ᱩᱱᱠᱩ ᱠᱚ ᱪᱩᱯ ᱜᱮᱭᱟ᱾ ᱛᱚ ᱱᱚᱣᱟᱛᱮ ᱵᱚᱦᱩᱡᱚᱱ ᱢᱩᱠᱛᱤ ᱯᱟᱨᱴᱤᱭᱟᱜ ᱚᱠᱟ ᱯᱨᱚᱥᱮᱥᱤᱝ ᱠᱟᱱ, ᱱᱚᱣᱟ ᱠᱷᱟᱹᱞᱤ ᱟᱵᱚ ᱡᱚᱱᱚᱜᱚᱱ ᱴᱷᱮᱱ ᱯᱳᱸᱣᱪᱷᱟᱣ ᱦᱩᱭᱩᱜᱼᱟ᱾ ᱤᱧ ᱚᱠᱟᱴᱟᱜ ᱤᱧ ᱪᱤᱱᱛᱟᱹᱜ ᱠᱟᱱᱟ, ᱟᱵᱚ ᱵᱚᱱ ᱯᱳᱸᱣᱪᱷᱟᱣ ᱞᱮᱠᱷᱟᱡ ᱜᱮ ᱩᱱᱠᱩ ᱩᱱᱠᱩᱣᱟᱜ ᱵᱚᱠᱟᱢᱤ ᱠᱚ ᱯᱳᱸᱣᱪᱷᱟᱣ ᱫᱟ, ᱟᱨ ᱟᱵᱚ ᱟᱵᱚᱣᱟᱜ ᱜᱮᱭᱟᱱ ᱨᱮᱭᱟᱜ ᱥᱮᱸᱜᱮᱞ ᱵᱟᱵᱚᱱ ᱯᱳᱸᱣᱪᱷᱟᱣ ᱫᱟ᱾ ᱵᱚᱠᱟᱢᱤ ᱨᱮᱭᱟᱜ ᱩᱫᱟᱦᱚᱨᱚᱱ ᱦᱚᱸᱧ ᱮᱢ ᱠᱤᱫᱟᱹᱧ, ᱟᱨ ᱵᱟᱹᱲᱛᱤ ᱞᱟᱹᱭ ᱛᱮᱱᱟᱜ ᱟᱨ ᱥᱟᱨᱮᱡ ᱫᱚ ᱵᱟᱝ ᱛᱟᱦᱮᱱᱟ᱾ ᱚᱠᱚᱭ ᱱᱤᱛᱚᱜ ᱥᱟᱹᱨᱤ ᱜᱮᱠᱚ ᱢᱮᱱᱫᱟ, ᱱᱟ ᱫᱤᱫᱤ ᱪᱟᱣᱞᱮ ᱮᱢᱚᱜ ᱠᱟᱱᱟ᱾ ᱛᱚᱨᱠᱚ ᱞᱟᱹᱜᱤᱫ ᱢᱤᱫ ᱜᱷᱟᱹᱲᱤᱧ ᱢᱟᱱᱟᱣ ᱠᱮᱫᱟ, ᱪᱟᱣᱞᱮ ᱮᱢᱚᱜ ᱠᱟᱱᱟ᱾ ᱥᱮ ᱧᱮᱞ ᱞᱮᱛᱟᱭ ᱛᱮ ᱚᱠᱟ ᱥᱮᱫ ᱛᱤᱱᱟᱹᱜ ᱮ ᱪᱟᱥ ᱠᱟᱫᱟ, ᱞᱟᱥᱴ ᱧᱮᱞ ᱛᱟᱭ ᱜᱮ ᱛᱤᱱᱟᱹᱜ ᱵᱤᱜᱷᱟᱹᱭ ᱪᱟᱥ ᱠᱟᱫᱟ᱾ ᱚᱸᱰᱮ ᱠᱷᱚᱱ ᱪᱟᱣᱞᱮ ᱟᱹᱜᱩ ᱠᱟᱛᱮ, ᱚᱸᱰᱮ ᱠᱷᱚᱱ ᱤᱭᱟᱹ ᱠᱟᱛᱮ ᱮᱢᱚᱜ ᱠᱟᱱᱟ᱾ ᱟᱡ ᱵᱟᱵᱟ ᱚᱲᱟᱜ ᱠᱷᱚᱱ ᱮᱢᱚᱜ ᱠᱟᱱᱟ᱾ ᱛᱤᱦᱤᱧᱟᱜ ᱛᱟᱹᱨᱤᱠᱷ ᱨᱮ 5 ᱮᱵᱚᱝ 6 ᱥᱤᱰᱩᱞ ᱩᱱᱠᱩ ᱠᱷᱚᱢᱚᱛᱟ ᱨᱮ ᱛᱟᱦᱮᱸ ᱛᱩᱞᱩᱡ ᱵᱟᱠᱚ ᱤᱢᱯᱞᱤᱢᱮᱱᱴᱮᱥᱚᱱ ᱞᱮᱫ ᱛᱟᱵᱚᱱᱟ᱾ ᱟᱣᱟᱡᱽ ᱟᱣᱟᱡᱽ ᱛᱮ, ᱟᱣᱟᱡᱽ ᱟᱣᱟᱡᱽ ᱛᱮ ᱟᱵᱚᱨᱮᱱ ᱦᱚᱲ ᱵᱚᱱ ᱟᱣᱟᱡᱽ ᱞᱟᱸᱜᱟᱭᱮᱱᱟ᱾ ᱠᱤᱱᱛᱩ ᱱᱩᱠᱩ ᱴᱷᱮᱱ, ᱱᱩᱠᱩᱣᱟᱜ ᱞᱩᱛᱩᱨ ᱨᱮ ᱵᱟᱝ ᱜᱮ ᱯᱳᱸᱣᱪᱷᱟᱜ᱾ ᱛᱚ ᱱᱚᱣᱟᱛᱮ ᱤᱧᱟᱹᱜ ᱢᱮᱱ ᱫᱚ ᱦᱩᱭᱩᱜ ᱠᱟᱱᱟ, ᱱᱤᱭᱟᱹ ᱵᱚᱦᱩᱡᱚᱱ ᱢᱩᱠᱛᱤ ᱯᱟᱨᱴᱤᱭᱟᱜ ᱚᱠᱟᱴᱟᱜ ᱩᱫᱽᱫᱮᱥᱥᱚ ᱠᱟᱱᱟ, ᱵᱤᱪᱟᱨ ᱫᱷᱟᱨᱟ ᱠᱟᱱᱟ, ᱱᱤᱭᱟᱹ ᱡᱚᱱᱚᱜᱚᱱ ᱴᱷᱮᱱ ᱠᱷᱟᱹᱞᱤ ᱯᱳᱸᱣᱪᱷᱟᱣ ᱦᱩᱭᱩᱜᱼᱟ᱾ ᱟᱵᱚ ᱛᱮ ᱟᱵᱚ ᱪᱟᱞᱟᱣ, ᱟᱵᱚ ᱵᱚᱱ ᱪᱟᱞᱟᱣᱟ, ᱱᱚᱣᱟ ᱟᱵᱚᱨᱮᱱ ᱵᱮᱱᱟᱣ, ᱟᱵᱚᱨᱮᱱ ᱱᱤᱨᱫᱮᱥᱟ, ᱟᱵᱚᱣᱟᱜ ᱚᱠᱟ ᱞᱮᱠᱟ ᱵᱚᱱ ᱪᱟᱞᱟᱣᱮᱭᱟ, ᱚᱱᱠᱟᱱ ᱨᱮᱱ ᱯᱨᱚᱛᱤᱱᱤᱫᱷᱤ ᱵᱚᱱ ᱧᱮᱞ ᱧᱟᱢᱮᱭᱟ᱾ ᱟᱵᱚ ᱞᱮᱠᱟ ᱵᱚᱱ ᱪᱟᱞᱟᱣ ᱫᱟᱲᱮᱭᱟᱜᱼᱟ᱾ ᱯᱚᱧᱪᱟᱭᱮᱛ ᱯᱨᱚᱫᱷᱟᱱ ᱱᱩᱠᱩ ᱫᱚ ᱪᱤᱞᱤ ᱠᱟᱱᱟ ᱠᱚ? ᱩᱱᱠᱩ ᱫᱚ ᱦᱟᱱᱠᱩ MLA MP ᱵᱟᱠᱚ ᱨᱚᱲ ᱫᱟᱲᱮᱭᱟᱜ ᱠᱟᱱᱟ᱾ ᱠᱟᱨᱚᱱ ᱩᱱᱠᱩ ᱠᱚ ᱱᱤᱭᱚᱱᱛᱨᱚᱱ ᱜᱮᱭᱟ, ᱜᱩᱞᱟᱢ ᱜᱮᱭᱟ ᱠᱚ᱾ ᱟᱵᱚᱨᱮᱱ ᱥᱟᱫᱷᱤᱱ, ᱢᱟᱱᱮ ᱥᱚᱪᱤᱱᱛᱚᱠ ᱦᱚᱲ ᱟᱵᱚᱨᱮᱱ ᱵᱮᱱᱟᱣ ᱦᱩᱭᱩᱜᱼᱟ᱾ ᱟᱨ ᱟᱵᱚ ᱡᱟᱛᱮ ᱵᱚᱱ ᱪᱟᱞᱟᱣ ᱫᱟᱲᱮᱭᱟᱜ, ᱱᱚᱝᱠᱟᱱᱟᱜ ᱪᱤᱱᱛᱟᱹ ᱵᱷᱟᱵᱽᱱᱟ ᱠᱟᱛᱮ ᱟᱵᱚ ᱵᱚᱱ ᱠᱟᱹᱢᱤᱭᱟ᱾ ᱤᱱᱟᱹ ᱢᱤᱫ ᱵᱤᱥᱚᱭ᱾ ᱫᱚᱥᱟᱨ ᱵᱤᱥᱚᱭ ᱫᱚ ᱦᱩᱭᱩᱜ ᱠᱟᱱᱟ, ᱢᱤᱫᱴᱮᱱ ᱚᱠᱟᱴᱟᱜ ᱚᱱᱟ ᱠᱟᱛᱷᱟᱧ ᱢᱮᱱᱮᱫ ᱠᱟᱱ ᱛᱟᱦᱮᱸ, ᱱᱚᱰᱮ ᱠᱷᱚᱱ ᱚᱱᱟ ᱵᱟᱨᱛᱟ ᱮᱢᱚᱜ ᱤᱧ ᱢᱮᱱᱫᱟ᱾ ᱚᱱᱟ ᱦᱩᱭᱩᱜ ᱠᱟᱱᱟ ᱥᱳᱵᱷᱚᱱ ᱪᱚᱴᱴᱳᱯᱟᱫᱷᱟᱭᱮᱨ ᱵᱤᱥᱚᱭ ᱟᱨᱠᱤ᱾ সোশ্যাল মিডিয়া আমি দেখেছি যে অনেকে বলছেন ও শোভন চট্টোপাধ্যায় মনে হয় মদ খেয়েছিল। সেটা নিজের ব্যক্তিগত বিষয়, আমি এতে হস্তক্ষেপ করতে যাচ্ছি না। কিন্তু উনি একজন বোকা লোক নন। নিজেকে জাহির করছেন, আমি আর্য সমাজের লোক একজন। 1875 সালে স্বামী দয়ানন্দ সরস্বতী একজন ব্রাহ্মণ, গুজরাটের টঙ্করা গাঁও, রাজকোট জেলার, বোম্বে আসেন, বোম্বেতে আর্য সমাজ গঠন করেন। ইতিহাসে আমরা পড়েছি, জানি, ইতিহাস বলছে আর্যরা বহিরাগত। সেই সমাজের লোকেরা আজ শোভন চট্টোপাধ্যায় আদিবাসীদেরকে বলছে এরা বহিরাগত। তার মানে কি এদেরকে প্রতিক্রিয়া করতে চাইছে? প্রতিক্রিয়া হলেই কি হবে? জাতিগত সেন্টিমেন্টালে সবাই দেখবে, এই যে আদিবাসীরা রাস্তায় নামলো, কি হাস্যকর ব্যাপার। এর আর একটা অর্থ হলো, শোভন চট্টোপাধ্যায় আদিবাসীদেরকে মূল স্রোত থেকে সেগ্রিগেশন করাতে চাইছে। এখান থেকে শোভন চট্টোপাধ্যায়কে আমি মেসেজ দিতে চাই, 2001 সালে টাইমস অফ ইন্ডিয়ায় 21শে মে যে ডিএনএ রিপোর্ট পেশ করা হয়েছে, একটু দেখুন। আপনার ডিএনএ এখানকার মূলবাসীর সঙ্গে মিলছে কিনা। আদিবাসী আর গোর্খাদেরকে বলছেন এরা বিদেশি, বহিরাগত। 2001 সালে এবং রাখিগড়িতেও, হরিয়ানা রাখিগড়িতেও প্রমাণ হয়েছে, ব্রাহ্মণরা এই দেশীয় নয়, বিদেশি, ডিএনএ অনুসারে। আমাদেরকে তৈরি থাকতে হবে। ᱯᱚᱨᱤᱠᱠᱷᱟ ᱪᱟᱞᱟᱜ ᱠᱟᱱᱟ, ᱯᱚᱨᱤᱠᱠᱷᱟ ᱯᱚᱨ ᱠᱷᱟᱡ ᱡᱩᱫᱤ ᱤᱱᱟᱹᱜ ᱫᱤᱱ ᱵᱷᱤᱛᱨᱤ ᱨᱮ ᱩᱱᱤ ᱦᱟᱨ ᱵᱟᱭ, ᱟᱵᱚ ᱴᱷᱮᱱ ᱠᱷᱚᱢᱟ ᱵᱟᱭ ᱠᱷᱚᱡᱚᱜᱼᱟ, ᱥᱳᱵᱷᱚᱱ ᱪᱚᱴᱴᱳᱯᱟᱫᱷᱭᱟᱭ ᱵᱤᱨᱳᱫᱷ ᱨᱮ ᱟᱵᱚ ᱥᱟᱨᱟ ᱯᱚᱥᱪᱤᱢᱵᱚᱝᱜᱚ ᱨᱮ ᱰᱟᱦᱟᱨ ᱨᱮᱵᱚᱱ ᱯᱷᱮᱰᱚᱜᱼᱟ᱾ এটাকে আমাদের তৈরি থাকতে হবে। ᱟᱨ ᱤᱱᱟᱹ ᱢᱮᱱ ᱠᱟᱛᱮ ᱛᱮᱦᱮᱧᱟᱜ ᱜᱟᱞᱢᱟᱨᱟᱣ ᱱᱚᱰᱮᱧ ᱢᱩᱪᱟᱹᱫ ᱠᱤᱫᱟᱹᱧ᱾ ᱥᱟᱱᱟᱢ ᱠᱚ ᱟᱭᱢᱟ ᱥᱟᱨᱦᱟᱣ᱾ ᱠᱟᱛᱮ ᱡᱚᱭ ᱢᱩᱞ ᱱᱤᱵᱟᱥᱤ᱾